ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱥᱟᱨ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱜᱟᱞᱟᱝ ᱵᱟᱦᱟ ᱚᱠᱚᱭᱟᱜ ᱚᱞ ᱯᱚᱛᱚᱵ? ᱛᱮᱞᱟ ᱰᱚᱢᱚᱱ ᱦᱟᱸᱥᱫᱟ ᱦᱟᱜ ᱚᱞ ᱠᱟᱱᱟ᱾ ᱯᱚᱥᱪᱤᱢ ᱵᱟᱝᱞᱟ ᱨᱮ ᱚᱞᱪᱤᱠᱤ ᱛᱮ ᱩᱪᱷᱟᱹᱱ ᱯᱟᱹᱦᱤᱞ ᱩᱛᱟᱹᱨ ᱯᱟᱛᱷᱟᱢ ᱚᱠᱟᱴᱟᱜ? ᱛᱮᱞᱟ ᱡᱩᱜᱽ ᱡᱟᱨᱯᱟ᱾ ᱚᱠᱟᱴᱟᱜ ᱫᱚ ᱢᱤᱫ ᱠᱤᱛᱟᱹ ᱜᱟᱭᱟᱱ? ᱛᱮᱞᱟ ᱪᱮᱬᱮ᱾ ᱡᱩᱰᱟᱹᱥᱤ ᱚᱱᱚᱞᱢᱟᱞᱟ ᱯᱚᱛᱚᱵ ᱨᱮᱱᱟᱜ ᱩᱪᱷᱟᱹᱱ ᱥᱟᱞ ᱫᱚ? ᱛᱮᱞᱟ 1994 ᱥᱟᱞ ᱨᱮ᱾ 50 ᱫᱚᱥᱚᱠ ᱨᱮ ᱩᱪᱷᱟᱹᱱ ᱯᱟᱛᱷᱟᱢ ᱫᱚ ᱚᱠᱟᱴᱟᱜ? ᱛᱮᱞᱟ ᱠᱷᱮᱨᱣᱟᱞ ᱟᱲᱟᱝ᱾ AISLC ᱟᱜ ᱯᱩᱨᱟᱹ ᱧᱩᱛᱩᱢ ᱫᱚ ᱪᱮᱫ? ᱛᱮᱞᱟ All India Santali Linguistic Committee᱾ ᱰᱚᱢᱚᱱ ᱦᱮᱢᱵᱨᱚᱢ ᱫᱚ ᱚᱠᱚᱭᱮ ᱛᱟᱦᱮᱸ ᱠᱟᱱᱟ? ᱛᱮᱞᱟ ᱦᱩᱞᱜᱤᱨᱤᱭᱟᱹᱭ ᱛᱟᱦᱮᱸ ᱠᱟᱱᱟ᱾ ᱤᱱᱟᱹ ᱛᱟᱭᱚᱢ ᱚᱠᱟᱴᱟᱜ ᱫᱚ ᱚᱱᱚᱬᱦᱮ ᱯᱚᱛᱚᱵ ᱠᱟᱱᱟ? ᱛᱮᱞᱟ ᱫᱩᱞᱟᱹᱲ ᱢᱤᱨᱩ᱾ ᱥᱟᱱᱛᱟᱞᱤ ᱯᱟᱹᱨᱥᱤ ᱨᱮ ᱚᱠᱚᱭ ᱫᱚᱵᱚᱱ ᱢᱮᱛᱟᱭ ᱠᱟᱱᱟ ᱠᱟᱛᱷᱟ ᱵᱟᱰᱚᱦᱤ? ᱛᱮᱞᱟ ᱨᱩᱯᱪᱟᱸᱫᱽ ᱦᱮᱢᱵᱨᱚᱢ᱾ ᱥᱟᱲᱯᱟ ᱫᱚ ᱚᱠᱟ ᱥᱮᱨᱮᱧ ᱨᱮᱱᱟᱜ ᱢᱤᱫᱴᱟᱝ ᱪᱟᱸᱜᱟ? ᱛᱮᱞᱟ ᱥᱚᱦᱨᱟᱭ ᱥᱮᱨᱮᱧ ᱨᱮᱱᱟᱜ᱾ ᱵᱟᱦᱟ ᱢᱟᱹᱭ ᱵᱟᱥᱠᱮ ᱫᱚ ᱪᱤᱞᱤ ᱛᱟᱦᱮᱸ ᱠᱟᱱᱟ? ᱛᱮᱞᱟ ᱥᱮᱨᱮᱧ ᱨᱩᱥᱤᱠᱟ᱾ ᱟᱠᱟᱥᱵᱟᱱᱤ ᱠᱳᱞᱠᱟᱛᱟ ᱥᱟᱱᱛᱟᱲᱤ ᱟᱠᱷᱲᱟ ᱨᱮᱱ ᱠᱷᱚᱵᱚᱨ ᱯᱟᱲᱦᱟᱣᱤᱡ ᱦᱚᱨᱚᱯᱨᱚᱥᱟᱫᱽ ᱢᱩᱨᱢᱩ ᱫᱚ ᱚᱠᱟ ᱯᱚᱱᱚᱛ ᱨᱮᱱ ᱛᱟᱦᱮᱸ ᱠᱟᱱᱟᱭ? ᱛᱮᱞᱟ ᱡᱷᱟᱲᱠᱷᱚᱸᱰ ᱯᱚᱱᱚᱛ ᱨᱮᱱ᱾ ᱫᱩᱦᱲᱤ ᱫᱚᱝ ᱨᱮᱱᱟᱜ ᱮᱛᱚᱦᱚᱵ ᱫᱚ ᱚᱠᱟ ᱫᱤᱥᱚᱢ? ᱛᱮᱞᱟ ᱥᱤᱠᱟᱹᱨ ᱫᱤᱥᱚᱢ᱾ ᱱᱩᱠᱩ ᱢᱩᱫᱽᱨᱮ ᱚᱠᱚᱭ ᱫᱚ ᱥᱮᱨᱮᱧ ᱨᱩᱥᱤᱠᱟ ᱵᱟᱝ ᱠᱟᱱᱟᱭ? ᱛᱮᱞᱟ ᱡᱚᱥᱳᱫᱟ ᱢᱩᱨᱢᱩ᱾ ᱩᱢᱩᱞ ᱯᱟᱛᱷᱟᱢ ᱚᱠᱟ ᱠᱷᱚᱱ ᱩᱪᱷᱟᱹᱱᱚᱜ ᱠᱟᱱᱟ? ᱛᱮᱞᱟ ᱵᱳᱞᱯᱩᱨ ᱠᱷᱚᱱ᱾ ᱯᱤᱭᱟᱞᱯᱩᱨ ᱨᱮᱱᱟᱜ ᱞᱟᱹᱲᱦᱟᱹᱭ ᱫᱚ ᱚᱠᱟ ᱢᱟᱹᱦᱤᱛ? ᱛᱮᱞᱟ 16 ᱡᱩᱞᱟᱭ 1855 ᱥᱟᱞ᱾ ᱛᱤ ᱨᱮᱛᱤᱧ ᱛᱤᱨᱭᱳ ᱱᱟᱭᱳ, ᱡᱟᱸᱜᱟ ᱨᱮᱛᱤᱧ ᱞᱤᱯᱷᱩᱨ, ᱤᱧ ᱫᱚᱧ ᱪᱟᱞᱟᱜ ᱠᱟᱱᱟ ᱱᱟᱭᱳ ᱥᱤᱣᱲᱤ ᱢᱮᱞᱟ ᱧᱮᱞ᱾ ᱱᱚᱣᱟ ᱥᱮᱨᱮᱧ ᱫᱚ ᱚᱠᱚᱭ ᱦᱩᱞᱜᱤᱨᱤᱭᱟᱹ ᱱᱤᱭᱟᱹᱛᱮ ᱚᱞ ᱟᱠᱟᱱᱟ? ᱛᱮᱞᱟ ᱵᱟᱹᱡᱟᱹᱞ ᱢᱟᱹᱡᱷᱤ᱾ ᱵᱟᱹᱭᱫᱟᱹ ᱢᱮᱨᱚᱢ ᱫᱚ ᱚᱠᱟᱴᱟᱜ ᱵᱚᱸᱜᱟ ᱵᱩᱨᱩ ᱨᱮ ᱞᱟᱜᱟᱜ ᱜᱮᱭᱟ? ᱛᱮᱞᱟ ᱢᱟᱜ ᱢᱚᱬᱮ ᱨᱮ᱾ ᱠᱟᱹᱨᱤ ᱱᱟᱹᱠᱤᱱ ᱦᱚᱨ ᱵᱟᱦᱟ ᱫᱚ ᱚᱠᱟ ᱥᱮᱨᱣᱟ ᱨᱮᱭᱟᱜ ᱠᱟᱹᱦᱱᱤ ᱠᱷᱚᱱ ᱧᱟᱢᱚᱜᱼᱟ? ᱛᱮᱞᱟ ᱢᱤᱫ ᱢᱚᱠᱚᱨ ᱥᱟᱠᱨᱟᱛ ᱠᱟᱹᱦᱱᱤ ᱠᱷᱚᱱ ᱧᱟᱢᱚᱜᱼᱟ᱾ ᱮᱥᱣᱟ ᱨᱮᱱ ᱯᱩᱭᱞᱩ ᱯᱨᱮᱥᱤᱰᱮᱱᱴ ᱫᱚ ᱚᱠᱚᱭ? ᱛᱮᱞᱟ ᱨᱩᱯᱪᱟᱸᱫᱽ ᱦᱟᱸᱥᱫᱟ᱾ ᱥᱟᱦᱤᱛᱭᱚ ᱮᱠᱟᱰᱮᱢᱤ ᱡᱟᱣ ᱥᱮᱨᱢᱟ ᱡᱚᱛᱚ ᱥᱤᱠᱨᱤᱛᱤ ᱯᱟᱹᱨᱥᱤ ᱞᱟᱹᱜᱤᱫ ᱛᱤᱱᱟᱹᱜ ᱜᱚᱴᱟᱝ ᱥᱤᱨᱯᱟᱹᱭ ᱮᱢᱚᱜᱼᱟ? ᱛᱮᱞᱟ ᱯᱩᱱᱭᱟ᱾ ᱵᱟᱝᱠᱤ ᱫᱚ ᱚᱠᱟ ᱨᱮᱠᱚ ᱦᱚᱨᱚᱜᱟ? ᱛᱮᱞᱟ ᱡᱟᱸᱜᱟ ᱨᱮᱠᱚ ᱦᱚᱨᱚᱜᱟ᱾ ᱥᱟᱱᱛᱟᱲ ᱚᱡᱷᱟ ᱠᱚ ᱥᱩᱱᱩᱢ ᱥᱟᱠᱟᱢ ᱫᱚ ᱚᱠᱟ ᱥᱟᱠᱟᱢ ᱨᱮᱠᱚ ᱜᱷᱟᱥᱟᱣᱟ? ᱛᱮᱞᱟ ᱥᱟᱨᱡᱚᱢ ᱥᱟᱠᱟᱢ ᱨᱮ᱾ ᱱᱮᱠᱥᱴ ᱠᱚᱥᱪᱮᱱ, ᱰᱟᱝᱨᱟ ᱠᱷᱩᱱᱴᱟᱹᱣ ᱨᱮ ᱰᱟᱝᱨᱟ ᱛᱚᱞ ᱠᱷᱩᱱᱴᱤ ᱫᱚ ᱛᱤᱱᱟᱹᱜ ᱡᱤᱞᱤᱧ ᱠᱚ ᱞᱟᱭᱟ? ᱛᱮᱞᱟ ᱢᱤᱫ ᱢᱚᱠᱟ ᱢᱤᱫ ᱵᱤᱛᱟᱹ᱾ ᱡᱷᱟᱲᱠᱷᱚᱸᱰ ᱯᱚᱱᱚᱛ ᱨᱮᱱ ᱯᱩᱭᱞᱩ ᱢᱩᱠᱷᱭᱟᱹ ᱢᱚᱱᱛᱨᱤ ᱫᱚ ᱚᱠᱚᱭ? ᱛᱮᱞᱟ ᱵᱟᱵᱩᱞᱟᱞ ᱢᱟᱨᱟᱱᱰᱤ᱾ ᱢᱩᱡ ᱠᱚ ᱢᱩᱡ ᱠᱚ ᱢᱟᱠᱚ ᱫᱩᱸᱜᱩᱭ ᱫᱩᱸᱜᱩᱭ ᱫᱚ, ᱱᱚᱣᱟ ᱥᱮᱨᱮᱧ ᱫᱚ ᱚᱠᱟ ᱥᱮᱨᱮᱧ ᱛᱷᱟᱠ ᱨᱮᱱᱟᱜ ᱠᱟᱱᱟ? ᱛᱮᱞᱟ ᱵᱟᱦᱟ ᱰᱟᱦᱟᱨ᱾ ᱚᱠᱚᱭ ᱥᱟᱱᱛᱟᱲ ᱥᱮᱨᱮᱧ ᱨᱩᱥᱤᱠᱟ ᱠᱚᱲᱟ ᱟᱨ ᱠᱩᱲᱤ ᱵᱟᱱᱟᱨ ᱟᱲᱟᱝ ᱛᱮᱜᱮᱭ ᱥᱮᱨᱮᱧ ᱵᱟᱲᱟ ᱟᱠᱟᱫᱟ? ᱛᱮᱞᱟ ᱥᱤᱢᱚᱞ ᱴᱩᱰᱩ᱾ ᱥᱟᱱᱛᱟᱲᱤ ᱛᱮ ᱨᱚᱵᱤᱱᱫᱨᱚ ᱥᱚᱝᱜᱤᱛ ᱥᱮᱨᱮᱧ ᱟᱠᱟᱫᱟᱭ ᱚᱠᱚᱭ? ᱛᱮᱞᱟ ᱵᱚᱲᱠᱟ ᱥᱚᱨᱮᱱ᱾ ᱛᱟᱲᱣᱟᱨᱤ ᱫᱚ ᱵᱟᱯᱞᱟ ᱨᱮᱱᱟᱜ ᱚᱠᱟ ᱚᱠᱛᱚ ᱨᱮ ᱞᱟᱹᱠᱛᱤᱭᱟ? ᱛᱮᱞᱟ ᱠᱷᱟᱸᱰᱟ ᱫᱟᱜ ᱡᱚᱠᱷᱮᱡ᱾ ᱢᱟᱰᱣᱟ ᱵᱮᱱᱟᱣ ᱨᱮ ᱱᱚᱣᱟ ᱠᱤᱱ ᱫᱟᱨᱮ ᱰᱟᱹᱨ ᱫᱚ ᱞᱟᱜᱟᱜ ᱜᱮᱭᱟ, ᱥᱟᱨᱡᱚᱢ ᱟᱨ ᱢᱟᱛᱠᱚᱢ᱾ ᱦᱚᱲ ᱥᱚᱢᱵᱟᱫ ᱯᱟᱛᱷᱟᱢ ᱫᱚ ᱚᱠᱟ ᱪᱤᱠᱤ ᱛᱮ ᱩᱪᱷᱟᱹᱱ ᱠᱟᱱ ᱛᱟᱦᱮᱸᱫ? ᱛᱮᱞᱟ ᱫᱮᱵᱽᱱᱟᱜᱚᱨᱤ ᱛᱮ᱾ ᱵᱮᱼᱥᱟᱱᱛᱟᱲ ᱚᱱᱚᱞᱤᱭᱟᱹ ᱢᱩᱫᱽᱨᱮ ᱚᱠᱚᱭᱴᱟᱜ ᱫᱚ ᱯᱟᱛᱷᱟᱢ ᱥᱟᱡᱼᱥᱟᱯᱲᱟᱣᱤᱡ ᱵᱟᱝ ᱠᱟᱱᱟᱭ? ᱛᱮᱞᱟ ᱥᱩᱫᱷᱤᱨ ᱢᱤᱛᱨᱚ᱾ ᱵᱷᱚᱜᱽᱱᱟᱰᱤ ᱫᱚ ᱱᱤᱛᱚᱜ ᱚᱠᱟ ᱡᱮᱞᱟ ᱨᱮ ᱢᱮᱱᱟᱜᱼᱟ? ᱛᱮᱞᱟ ᱥᱟᱦᱮᱵᱽᱜᱚᱸᱡᱽ ᱡᱮᱞᱟ ᱨᱮ᱾ History of the Santal Whole ᱯᱚᱛᱚᱵ ᱨᱮᱱ ᱚᱱᱚᱞᱤᱭᱟᱹ ᱫᱚ ᱚᱠᱚᱭ? ᱛᱮᱞᱟ ᱫᱤᱜᱚᱢᱵᱚᱨ ᱪᱚᱠᱨᱚᱵᱚᱨᱛᱤ᱾ ᱥᱟᱱᱛᱟᱲ ᱥᱟᱶᱛᱟ ᱨᱮᱱᱟᱜ ᱢᱟᱹᱡᱷᱤ ᱟᱹᱨᱤ ᱞᱮᱠᱟᱛᱮ ᱯᱤᱭᱚᱱ ᱥᱟᱞᱟᱜ ᱚᱠᱚᱭ ᱛᱩᱞᱩᱡ ᱜᱟᱱᱚᱜᱼᱟ? ᱛᱮᱞᱟ ᱜᱚᱰᱮᱛ᱾ ᱱᱩᱠᱩ ᱢᱩᱫᱽᱨᱮ ᱯᱚᱥᱪᱤᱢ ᱵᱟᱝᱞᱟ ᱨᱮᱱ ᱚᱱᱚᱞᱤᱭᱟᱹ ᱫᱚ ᱚᱠᱚᱭ? ᱛᱮᱞᱟ ᱵᱤᱥᱟᱠᱷᱟ ᱢᱟᱹᱡᱷᱤ᱾ ᱥᱟᱱᱛᱟᱲ ᱥᱟᱶᱛᱟ ᱨᱮ ᱦᱚᱲ ᱞᱮᱠᱷᱟ ᱫᱚ ᱚᱠᱟ ᱚᱠᱛᱚ ᱦᱩᱭᱩᱜᱼᱟ? ᱛᱮᱞᱟ ᱢᱟᱜᱽ ᱥᱤᱢ ᱚᱠᱛᱮ᱾ ᱯᱚᱫᱽᱢᱚᱥᱨᱤ ᱥᱚᱢᱢᱟᱱ ᱫᱚ ᱚᱠᱚᱭᱮ ᱧᱟᱢ ᱟᱠᱟᱫᱟ? ᱛᱮᱞᱟ ᱪᱤᱛᱛᱚ ᱴᱩᱰᱩ᱾ ᱥᱤᱧ ᱥᱤᱝᱨᱟᱹᱭ ᱫᱚ ᱚᱠᱟ ᱥᱮᱨᱮᱧ ᱛᱷᱚᱠ ᱨᱮᱱᱟᱜ ᱠᱟᱱᱟ? ᱛᱮᱞᱟ ᱥᱮᱸᱫᱽᱨᱟ ᱥᱮᱨᱮᱧ ᱛᱷᱚᱠ ᱨᱮᱱᱟᱜ ᱠᱟᱱᱟ᱾ ᱥᱤᱢ ᱜᱚᱛᱚᱢ ᱨᱮᱱᱟᱜ ᱢᱟᱱᱮ ᱫᱚ ᱪᱮᱫ? ᱛᱮᱞᱟ ᱵᱩᱞᱩᱝ᱾ ᱨᱚᱴᱮ ᱰᱷᱚᱸᱜᱟ ᱫᱚ ᱚᱠᱟᱴᱟᱜ? ᱛᱮᱞᱟ ᱠᱷᱟᱹᱡᱟᱹᱲᱤ᱾ ᱠᱩᱫᱩᱢ ᱨᱮ ᱠᱩᱲᱤᱫ ᱠᱩᱲᱤᱫ, ᱵᱤᱱ ᱦᱚᱦᱚ ᱛᱮ ᱦᱤᱡᱩᱜᱼᱟ, ᱵᱤᱱ ᱥᱟᱰᱮ ᱛᱮ ᱧᱩᱨᱩᱜᱼᱟ, ᱢᱟ ᱞᱟᱹᱭ ᱢᱮ ᱪᱮᱫ? ᱛᱮᱞᱟ ᱥᱤᱥᱤᱨ ᱫᱟᱜ᱾ ᱠᱩᱫᱩᱢ ᱨᱮ ᱠᱩᱲᱤᱫ ᱠᱩᱲᱤᱫ, ᱵᱮᱨᱮᱞ ᱨᱮᱫᱚ ᱞᱟᱹᱵᱤᱫ ᱜᱮ, ᱤᱥᱤᱱ ᱞᱮᱠᱷᱟᱱ ᱟᱨᱟᱜ ᱜᱮ, ᱢᱟ ᱞᱟᱹᱭ ᱢᱮ ᱪᱮᱫ? ᱛᱮᱞᱟ ᱴᱩᱠᱩᱡ᱾ ᱱᱟᱣᱟ ᱜᱤᱫᱽᱨᱟᱹ ᱡᱟᱱᱟᱢ ᱨᱮ ᱛᱤᱱᱟᱹᱜ ᱫᱤᱱ ᱛᱟᱭᱱᱚᱢ ᱵᱩᱠᱟᱹ ᱛᱚᱯᱟ ᱠᱟᱹᱢᱤ ᱦᱩᱭᱩᱜᱼᱟ? ᱛᱮᱞᱟ 5 ᱫᱤᱱ ᱛᱟᱭᱱᱚᱢ᱾ ᱵᱩᱠᱟᱹ ᱛᱚᱯᱟ ᱠᱟᱹᱢᱤ ᱨᱮ ᱫᱷᱟᱹᱭ ᱟᱭᱳ ᱫᱚ ᱪᱮᱫ ᱯᱷᱩᱲᱩᱜ ᱨᱮ ᱫᱟᱜ ᱮ ᱫᱚᱦᱚᱭᱟ? ᱛᱮᱞᱟ ᱥᱟᱨᱡᱚᱢ ᱥᱟᱠᱟᱢ ᱨᱮ᱾ ᱵᱟᱪᱷᱟᱣ ᱥᱟᱥᱟᱝ ᱨᱤᱫ ᱛᱮᱜᱮ ᱜᱚ, ᱱᱚᱣᱟ ᱜᱩᱲᱜᱩ ᱫᱷᱤᱨᱤ ᱢᱟ ᱨᱟᱹᱯᱩᱫ ᱮᱱ ᱜᱚ, ᱱᱚᱣᱟ ᱫᱚ ᱪᱮᱫ ᱥᱮᱨᱮᱧ ᱠᱟᱱᱟ? ᱛᱮᱞᱟ ᱥᱟᱥᱟᱝ ᱨᱤᱫ ᱥᱮᱨᱮᱧ᱾ ᱡᱟᱝ ᱵᱟᱦᱟ ᱦᱟᱞᱟᱝ ᱨᱮ ᱥᱟᱨᱡᱚᱢ ᱥᱟᱠᱟᱢ ᱯᱷᱩᱲᱩᱜ ᱨᱮ ᱪᱮᱫ ᱥᱟᱥᱟᱝ ᱛᱟᱦᱮᱱᱟ? ᱛᱮᱞᱟ ᱨᱤᱫ ᱥᱟᱥᱟᱝ᱾ ᱩᱢ, ᱥᱟᱹᱨᱫᱤ ᱟᱨ ᱵᱟᱥᱠᱮ ᱚᱠᱟ ᱥᱟᱶ ᱡᱚᱯᱲᱟᱣ ᱢᱮᱱᱟᱜᱼᱟ? ᱛᱮᱞᱟ ᱵᱟᱦᱟ ᱥᱟᱶ᱾ ᱥᱮᱨᱣᱟ ᱞᱮᱠᱟᱛᱮ ᱛᱤᱥ ᱵᱮᱡᱷᱟ ᱛᱩᱧ ᱦᱩᱭᱩᱜᱼᱟ? ᱛᱮᱞᱟ ᱥᱟᱠᱨᱟᱛ ᱨᱮ᱾ ᱢᱟᱹᱡᱷᱤ ᱯᱟᱨᱜᱟᱱᱟ ᱟᱛᱮ ᱵᱟᱹᱦᱩ ᱠᱩᱲᱤ ᱟᱨ ᱠᱚᱲᱟ ᱪᱷᱟᱲᱟ ᱪᱷᱟᱹᱲᱤ ᱜᱮ ᱢᱮᱛᱟᱜ ᱠᱟᱱᱟ? ᱛᱮᱞᱟ ᱥᱟᱠᱟᱢ ᱚᱲᱮᱡ᱾ ᱠᱚᱨᱚᱛᱟᱞ ᱫᱚ ᱪᱮᱫ ᱨᱮᱱᱟᱜ ᱠᱚ ᱵᱮᱱᱟᱣᱟ? ᱛᱮᱞᱟ ᱠᱟᱸᱥᱟ ᱨᱮᱱᱟᱜ᱾ ᱪᱮᱨᱮ ᱯᱮᱴᱮ ᱨᱟᱜᱟᱲ ᱵᱟᱜᱟᱲ ᱪᱮᱫ ᱥᱟᱰᱮᱭᱟ? ᱛᱮᱞᱟ ᱨᱮᱜᱽᱲᱟ᱾ ᱞᱮᱸᱜᱟ ᱛᱤ ᱠᱟᱹᱴᱩᱵ ᱨᱮᱱᱟᱜ ᱠᱟᱨᱥᱟᱡᱤ ᱪᱮᱫ ᱨᱮᱱᱟᱜ ᱥᱟᱰᱮ? ᱛᱮᱞᱟ ᱵᱟᱱᱟᱢ᱾ ᱥᱮᱫᱟᱭ ᱫᱚ ᱠᱚᱲᱟ ᱦᱚᱯᱚᱱ ᱵᱟᱱᱟᱨ ᱞᱩᱛᱩᱨ ᱠᱩᱲᱤ ᱞᱮᱠᱟ ᱠᱚ ᱯᱟᱹᱴᱤᱜ ᱠᱟᱱ ᱛᱟᱦᱮᱸᱫ, ᱱᱚᱣᱟ ᱫᱚ ᱪᱮᱫ ᱠᱚ ᱢᱮᱛᱟᱜᱼᱟ? ᱛᱮᱞᱟ ᱯᱟᱜᱽᱨᱟ᱾ ᱡᱷᱟᱹᱱᱴᱤ ᱠᱚᱠᱚᱨ ᱵᱷᱮᱱᱛᱟ ᱨᱚᱲ ᱛᱮ ᱪᱤᱞᱤ ᱡᱤᱭᱟᱹᱞᱤ ᱠᱟᱱᱟᱭ? ᱛᱮᱞᱟ ᱥᱤᱢ᱾ ᱤᱥᱤᱱ ᱫᱟᱠᱟ ᱨᱮ ᱪᱟᱯᱚ ᱵᱷᱮᱱᱛᱟ ᱨᱚᱲ ᱛᱮ ᱚᱠᱚᱭ ᱠᱚ ᱢᱮᱛᱟ ᱠᱚᱣᱟ? ᱛᱮᱞᱟ ᱠᱩᱲᱤᱭᱟᱹ ᱦᱚᱲ᱾ ᱠᱩᱫᱩᱢ ᱨᱮ ᱠᱩᱲᱤᱫ ᱠᱩᱲᱤᱫ, ᱥᱚᱱᱟ ᱵᱟᱨᱟᱠ ᱠᱩᱲᱤ ᱯᱟᱭᱨᱟ ᱞᱮᱱᱠᱷᱟᱱ ᱜᱮᱭ ᱦᱮᱸᱫᱮᱜᱼᱟ, ᱪᱮᱫ ᱠᱟᱱᱟ? ᱛᱮᱞᱟ ᱟᱝᱜᱽᱨᱟ᱾ ᱠᱩᱫᱩᱢ ᱨᱮ ᱠᱩᱲᱤᱫ ᱠᱩᱲᱤᱫ ᱢᱤᱫᱴᱟᱝ ᱵᱩᱲᱦᱤ ᱥᱮᱛᱟᱜ ᱟᱠᱟᱱ ᱥᱮᱠᱚ ᱟᱹᱨᱩᱵᱮᱭᱟ, ᱪᱮᱫ ᱠᱟᱱᱟ? ᱛᱮᱞᱟ ᱫᱟᱠᱟ ᱴᱩᱠᱩᱡ᱾ ᱟᱵᱚ ᱫᱚ ᱠᱷᱮᱨᱣᱟᱞ ᱡᱟᱹᱛᱤ ᱢᱮᱱᱛᱮ ᱚᱠᱟ ᱨᱮᱵᱚᱱ ᱡᱟᱹᱛ ᱮᱱᱟ? ᱛᱮᱞᱟ ᱥᱟᱥᱟᱝ ᱵᱮᱰᱟ ᱨᱮ᱾ ᱥᱮᱫᱟᱭ ᱫᱚ ᱵᱟᱸᱠᱩᱲᱟ ᱡᱮᱞᱟ ᱨᱮᱱᱟᱜ ᱨᱟᱭᱯᱩᱨ ᱛᱷᱟᱱᱟ ᱫᱚ ᱪᱮᱫ ᱢᱮᱛᱟᱜ ᱠᱟᱱ ᱛᱟᱦᱮᱸᱫ? ᱛᱮᱞᱟ ᱦᱩᱰᱤᱧ ᱛᱩᱝ᱾ ᱟᱠᱟᱥᱵᱟᱱᱤ ᱥᱟᱱᱛᱟᱲᱤ ᱟᱠᱷᱲᱟ ᱫᱚ ᱛᱤᱥ ᱠᱷᱚᱱ ᱮᱦᱚᱵ ᱞᱮᱱᱟ? ᱛᱮᱞᱟ 15 ᱟᱜᱚᱥᱴ 1975 ᱥᱟᱞ ᱨᱮ ᱮᱦᱚᱵ ᱞᱮᱱᱟ᱾ ᱪᱟᱸᱫᱚ ᱞᱤᱠᱷᱚᱱ ᱨᱮ ᱱᱟᱭᱚᱠ ᱫᱚ ᱚᱠᱚᱭ ᱠᱟᱱᱟᱭ? ᱛᱮᱞᱟ ᱯᱨᱮᱢ ᱢᱟᱱᱰᱤ᱾ 2016 ᱥᱟᱞ ᱨᱮ ᱚᱠᱚᱭ ᱥᱟᱱᱛᱟᱲ ᱛᱤᱨᱞᱟᱹ ᱟᱜᱼᱥᱟᱨ ᱛᱩᱧ ᱨᱮ ᱥᱚᱱᱟᱭ ᱧᱟᱢ ᱠᱮᱫᱟ? ᱛᱮᱞᱟ ᱢᱚᱱᱤᱠᱟ ᱥᱚᱨᱮᱱ᱾ ᱱᱮᱠᱥᱴ ᱠᱚᱥᱪᱮᱱ, ᱴᱚᱴᱠᱚ ᱢᱚᱞᱚᱝ ᱚᱠᱚᱭᱟᱜ ᱵᱟᱦᱱᱟ ᱧᱩᱛᱩᱢ? ᱛᱮᱞᱟ ᱥᱟᱨᱚᱫᱟ ᱯᱨᱚᱥᱟᱫᱽ ᱠᱤᱥᱠᱩᱣᱟᱜ᱾ ᱯᱩᱨᱩᱞᱤᱭᱟᱹ ᱡᱮᱞᱟ ᱨᱮᱱᱟᱜ ᱚᱠᱟ ᱥᱟᱱᱛᱟᱲᱤ ᱯᱚᱛᱨᱤᱠᱟ 35 ᱥᱮᱨᱢᱟ ᱠᱷᱚᱱ ᱦᱚᱸ ᱵᱟᱹᱲᱛᱤ ᱩᱪᱷᱟᱹᱱᱚᱜ ᱠᱟᱱᱟ? ᱛᱮᱞᱟ ᱥᱤᱞᱤ ᱯᱟᱛᱷᱟᱢ᱾ ᱠᱩᱦᱩ ᱵᱟᱹ ᱯᱩᱛᱷᱤ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱛᱮᱞᱟ ᱥᱟᱨᱚᱫᱟ ᱯᱨᱚᱥᱟᱫᱽ ᱠᱤᱥᱠᱩ᱾ ᱥᱟᱨᱚᱫᱟ ᱯᱨᱚᱥᱟᱫᱽ ᱠᱤᱥᱠᱩ ᱫᱚ ᱚᱠᱟ ᱯᱟᱛᱷᱟᱢ ᱨᱮᱱ ᱥᱟᱥᱟᱯᱲᱟᱣᱤᱡ ᱮ ᱛᱟᱦᱮᱸ ᱠᱟᱱᱟ? ᱛᱮᱞᱟ ᱥᱩᱥᱟᱹᱨ ᱰᱟᱦᱟᱨ ᱯᱟᱛᱷᱟᱢ ᱨᱮᱱ ᱥᱟᱥᱟᱯᱲᱟᱣᱤᱡ ᱮ ᱛᱟᱦᱮᱸ ᱠᱟᱱᱟ᱾ ᱦᱚᱲ ᱨᱚᱲ ᱵᱟᱭᱟᱱ ᱟᱹᱨᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱛᱮᱞᱟ ᱫᱷᱤᱨᱮᱱᱫᱨᱚᱱᱟᱛᱷ ᱵᱟᱥᱠᱮ᱾ ᱢᱚᱬᱮ ᱥᱤᱧ ᱢᱚᱬᱮ ᱧᱤᱫᱟᱹ ᱪᱮᱫ ᱥᱮᱨᱮᱧ ᱯᱩᱛᱷᱤ ᱠᱟᱱᱟ? ᱛᱮᱞᱟ ᱥᱚᱦᱨᱟᱭ ᱥᱮᱨᱮᱧ ᱯᱩᱛᱷᱤ ᱠᱟᱱᱟ᱾ ᱥᱟᱨ ᱥᱟᱹᱜᱩᱱ ᱯᱚᱛᱨᱤᱠᱟ ᱨᱮᱭᱟᱜ ᱯᱟᱹᱦᱤᱞᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ ᱫᱤᱥᱟᱹ᱾ ᱦᱟᱭ ᱨᱮ ᱦᱟᱭ ᱨᱮ ᱠᱟᱛᱮ ᱪᱮᱫ ᱥᱮᱨᱮᱧ ᱠᱚ ᱮᱦᱚᱵᱟ? ᱛᱮᱞᱟ ᱫᱟᱸᱥᱟᱭ ᱥᱮᱨᱮᱧ ᱠᱚ ᱮᱦᱚᱵᱟ᱾ ᱤᱱᱟᱹ ᱛᱟᱭᱚᱢ ᱫᱟᱸᱥᱟᱭ ᱫᱟᱬᱟᱱ ᱨᱮᱱᱟᱜ ᱥᱟᱯᱟᱵ? ᱛᱮᱞᱟ ᱵᱷᱩᱣᱟᱹᱝ, ᱠᱟᱸᱥᱟ ᱛᱷᱟᱹᱨᱤ᱾ ᱵᱤᱫᱩ ᱪᱟᱸᱫᱟᱱ ᱜᱟᱭᱟᱱ ᱫᱚ ᱚᱠᱟ ᱦᱚᱨᱚᱯ ᱛᱮ ᱯᱟᱹᱭᱞᱟᱹ ᱪᱷᱟᱯᱟ ᱞᱮᱱᱟ? ᱛᱮᱞᱟ ᱩᱲᱤᱭᱟᱹ ᱦᱚᱨᱚᱯ ᱛᱮ᱾ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱫᱚ ᱛᱤᱱᱟᱹᱜ ᱥᱟᱞ ᱨᱮ ᱟᱫᱚᱨᱥᱚ ᱥᱤᱠᱠᱷᱚᱠ ᱞᱟᱹᱭᱛᱮ ᱨᱟᱥᱴᱨᱚᱯᱚᱛᱤ ᱥᱤᱨᱯᱟᱹᱭ ᱦᱟᱢᱮᱴ ᱞᱮᱫᱟ? ᱛᱮᱞᱟ 1973 ᱥᱟᱞ ᱨᱮ᱾ ᱥᱮᱫᱟᱭᱟᱜ ᱡᱚᱝᱜᱚᱞ ᱢᱚᱦᱚᱞ ᱡᱮᱞᱟ ᱛᱤᱱᱟᱹᱜ ᱥᱟᱞ ᱨᱮᱠᱚ ᱦᱟᱹᱴᱤᱧ ᱞᱮᱫᱟ? ᱛᱮᱞᱟ 1833 ᱥᱟᱞ ᱨᱮᱠᱚ ᱦᱟᱹᱴᱤᱧ ᱞᱮᱫᱟ᱾ ᱠᱩᱠᱞᱤ, 1856 ᱥᱟᱞ ᱨᱮ ᱥᱟᱱᱛᱟᱞ ᱵᱤᱫᱽᱨᱳᱦᱚ ᱫᱚ A Local Outbreak and Little Looked For ᱞᱟᱹᱭᱛᱮ ᱚᱠᱚᱭ ᱢᱮᱱ ᱞᱮᱫᱟ? ᱛᱮᱞᱟ ᱞᱚᱨᱰ ᱰᱟᱞᱦᱚᱣᱥᱤ ᱢᱮᱱ ᱞᱮᱫᱟ᱾ ᱤᱝᱨᱮᱡᱽ ᱥᱚᱨᱠᱟᱨ ᱛᱤᱱᱟᱹᱜ ᱥᱟᱞ ᱨᱮ ᱞᱟᱹᱭ ᱞᱮᱫᱟ ᱥᱟᱱᱛᱟᱲᱟᱜ ᱡᱚᱢᱤ ᱨᱮ ᱠᱚᱨ ᱵᱟᱝ ᱞᱟᱜᱟᱜᱼᱟ? ᱛᱮᱞᱟ 1790 ᱥᱟᱞ ᱨᱮ ᱞᱟᱹᱭ ᱞᱮᱫᱟ᱾ ᱢᱚᱦᱟᱡᱚᱱ ᱠᱚᱨᱮᱱ ᱥᱩᱨ ᱦᱚᱲ ᱫᱚ ᱚᱠᱚᱭᱮ ᱛᱟᱦᱮᱸ ᱠᱟᱱᱟ? ᱛᱮᱞᱟ ᱢᱚᱦᱮᱥ ᱫᱟᱨᱳᱜᱟ᱾ ᱠᱟᱹᱨᱢᱩ ᱟᱨ ᱫᱷᱟᱹᱨᱢᱩ ᱚᱠᱟ ᱠᱟᱨᱟᱢ ᱨᱮᱭᱟᱜ ᱠᱟᱹᱦᱱᱤ ᱥᱟᱶ ᱡᱚᱯᱲᱟᱣ ᱢᱮᱱᱟᱜ ᱠᱤᱱᱟ? ᱛᱮᱞᱟ ᱡᱟᱣᱟ ᱠᱟᱨᱟᱢ ᱥᱟᱶ᱾ ᱠᱷᱩᱱᱴᱟᱹᱣ ᱢᱟᱦᱟ ᱥᱟᱱᱛᱟᱲᱟᱜ ᱚᱠᱟ ᱥᱮᱨᱣᱟ ᱥᱟᱶ ᱡᱚᱯᱲᱟᱣ ᱢᱮᱱᱟᱜᱼᱟ? ᱛᱮᱞᱟ ᱥᱚᱦᱨᱟᱭ ᱥᱮᱨᱣᱟ ᱥᱟᱶ᱾ ᱥᱟᱱᱛᱟᱲᱟᱜ ᱱᱟᱣᱟ ᱥᱮᱨᱢᱟ ᱫᱚ ᱛᱤᱥ ᱠᱷᱚᱱ ᱮᱛᱚᱦᱚᱵᱚᱜᱼᱟ? ᱛᱮᱞᱟ ᱢᱟᱜᱽ ᱵᱚᱸᱜᱟ ᱠᱷᱚᱱ᱾ ᱵᱟᱯᱞᱟ ᱨᱮ ᱚᱠᱟ ᱫᱟᱨᱮ ᱨᱮᱠᱚ ᱵᱤᱱᱛᱤᱭᱟ? ᱛᱮᱞᱟ ᱢᱟᱛᱠᱚᱢ ᱫᱟᱨᱮ ᱨᱮ᱾ ᱛᱤᱨᱮ ᱢᱮᱲᱦᱮᱫ ᱥᱟᱠᱚᱢ ᱡᱤᱣᱤ ᱨᱟᱲᱮᱡ ᱚᱠᱚᱭᱟᱜ ᱯᱩᱛᱷᱤ ᱠᱟᱱᱟ? ᱛᱮᱞᱟ ᱜᱳᱢᱚᱥᱛᱟ ᱯᱨᱚᱥᱟᱫᱽ ᱥᱚᱨᱮᱱᱟᱜ᱾ ᱡᱷᱟᱲᱠᱷᱚᱸᱰ ᱨᱮᱱ ᱚᱠᱚᱭ ᱛᱤᱨᱞᱟᱹ ᱢᱟᱣᱩᱱᱴ ᱮᱵᱷᱟᱨᱮᱥᱴ ᱫᱮᱡ ᱠᱟᱛᱮ ᱵᱤᱥᱥᱚ ᱨᱮᱠᱚᱨᱰ ᱟᱠᱟᱫᱟᱭ? ᱛᱮᱞᱟ ᱵᱤᱱᱤᱛᱟ ᱥᱚᱨᱮᱱ᱾ ᱯᱷᱩᱨᱜᱟᱹᱞ ᱞᱟᱹᱲᱦᱟᱹᱭ ᱨᱮᱱ ᱯᱟᱹᱭᱞᱟᱹ ᱱᱮᱛᱟ ᱵᱟᱵᱟ ᱛᱤᱞᱠᱟᱹ ᱢᱩᱨᱢᱩᱣᱟᱜ ᱡᱟᱱᱟᱢ ᱫᱤᱱ ᱫᱚ ᱛᱤᱥ? ᱛᱮᱞᱟ 1785 ᱨᱮᱱᱟᱜ 11 ᱯᱷᱮᱵᱽᱨᱩᱣᱟᱨᱤ᱾ ᱜᱩᱨᱩ ᱜᱚᱢᱠᱮᱭᱟᱜ ᱡᱟᱱᱟᱢ ᱫᱤᱱ ᱨᱮ ᱚᱯᱥᱚᱱᱟᱞ ᱦᱚᱞᱤᱰᱮ ᱢᱮᱱᱛᱮ ᱥᱚᱨᱠᱟᱨᱤ ᱪᱷᱩᱴᱤ ᱢᱮᱱᱟᱜ ᱟᱠᱟᱫᱟ ᱚᱠᱟ ᱨᱟᱡᱽᱡᱚ ᱨᱮ? ᱛᱮᱞᱟ ᱩᱲᱤᱥᱥᱟ ᱨᱟᱡᱽᱡᱚ ᱨᱮ᱾ 1855 ᱥᱟᱞ ᱨᱮ 30 ᱡᱩᱱ ᱥᱟᱱᱛᱟᱲ ᱠᱚ ᱵᱷᱚᱜᱽᱱᱟᱰᱤᱦᱤ ᱨᱮᱠᱚ ᱡᱟᱣᱨᱟ ᱞᱮᱱᱟ᱾ ᱚᱱᱟ ᱫᱚ ᱪᱮᱫ ᱪᱟᱸᱫᱚ ᱛᱟᱦᱮᱸ ᱠᱟᱱᱟ? ᱛᱮᱞᱟ ᱟᱥᱟᱲ ᱪᱟᱸᱫᱚ ᱛᱟᱦᱮᱸ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾